ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱫᱮᱥ ᱵᱤᱫᱮᱥ ᱨᱮᱱᱟᱜ ᱠᱷᱚᱵᱚᱨ ᱟᱛᱮ ᱟᱯᱮ ᱠᱚ ᱥᱟᱢᱟᱝ ᱨᱮᱧ ᱥᱮᱴᱮᱨ ᱮᱱᱟ ᱤᱧ ᱟᱦᱟᱞᱟ᱾ ᱱᱟᱣᱟ ᱢᱟᱱᱪᱤᱛᱟᱹᱨ ᱥᱮ ᱢᱮᱯ ᱞᱟᱹᱭᱛᱮ ᱠᱟᱴᱷᱢᱟᱱᱰᱩ ᱥᱟᱶ ᱵᱷᱟᱨᱚᱛᱟᱜ ᱨᱟᱯᱟᱪᱟᱜ ᱪᱟᱞᱟᱜ ᱠᱟᱱᱟ᱾ ᱱᱮᱯᱟᱞ ᱵᱷᱟᱨᱚᱛ ᱥᱤᱢᱟᱹ ᱨᱮ ᱱᱮᱯᱟᱞ ᱯᱩᱞᱤᱥᱟᱜ ᱜᱩᱞᱤ, ᱢᱤᱫ ᱵᱷᱟᱨᱚᱛᱤᱭᱚ ᱪᱟᱹᱥᱤ ᱜᱚᱡ ᱟᱠᱟᱱᱟ, ᱯᱮ ᱡᱚᱱᱟ ᱠᱚ ᱜᱷᱟᱹᱞ ᱟᱠᱟᱱᱟ᱾ ᱠᱷᱚᱵᱚᱨ ᱨᱮ ᱵᱟᱲᱟᱭ ᱟᱠᱟᱱᱟ, ᱵᱤᱦᱟᱨ ᱯᱚᱱᱚᱛ ᱥᱤᱛᱟᱢᱟᱨᱤ ᱡᱮᱞᱟ ᱨᱮᱭᱟᱜ ᱵᱷᱟᱨᱚᱛ ᱱᱮᱯᱟᱞ ᱥᱤᱢᱟᱹ ᱟᱲᱮ ᱨᱮ ᱱᱮᱯᱟᱞ ᱯᱩᱞᱤᱥ APF ᱟᱜ ᱜᱩᱞᱤ ᱛᱮ ᱢᱤᱫ ᱦᱚᱲᱮ ᱜᱚᱡ ᱟᱠᱟᱱᱟ, ᱯᱮ ᱡᱚᱱᱟ ᱠᱚ ᱜᱷᱟᱹᱞ ᱟᱠᱟᱱᱟ᱾ ᱵᱷᱟᱨᱚᱛ ᱱᱮᱯᱟᱞ ᱥᱤᱢᱟᱹ ᱟᱲᱮ ᱱᱚᱡᱚᱨᱫᱟᱨᱤ ᱨᱮ ᱵᱟᱦᱟᱞᱤ ᱢᱮᱱᱟᱭ ᱥᱚᱥᱚᱥᱛᱨᱚ ᱥᱤᱢᱟ ᱵᱚᱞ SSB officer ᱯᱟᱦᱴᱟ ᱠᱷᱚᱱᱟᱜ ᱵᱟᱲᱟᱭ ᱧᱟᱢ ᱟᱠᱟᱱᱟ, ᱦᱚᱞᱟ ᱱᱮᱯᱟᱞ APF ᱨᱮᱱ ᱡᱚᱣᱟᱱ ᱠᱚ ᱞᱟᱞᱵᱚᱱᱫᱤ ᱡᱟᱱᱠᱤ ᱱᱚᱜᱚᱨ ᱯᱚᱧᱪᱟᱭᱮᱛ ᱮᱞᱟᱠᱟ ᱨᱮᱭᱟᱜ ᱥᱤᱢᱟᱹ ᱟᱲᱮ ᱥᱮᱫ ᱦᱮᱡ ᱠᱟᱛᱮ ᱵᱷᱟᱨᱚᱛᱤᱭᱚ ᱪᱟᱹᱥᱤ ᱠᱚ ᱪᱟᱥ ᱠᱚ ᱵᱟᱨᱚᱱᱮᱫ ᱠᱚ ᱛᱟᱦᱮᱸᱫᱼᱟ᱾ ᱚᱱᱟ ᱚᱠᱛᱮ ᱪᱟᱹᱥᱤ ᱠᱚ ᱥᱟᱶ ᱩᱱᱠᱩᱣᱟᱜ ᱨᱮᱜᱮᱲ ᱡᱷᱮᱜᱮᱨ ᱦᱩᱭᱱᱟ᱾ ᱴᱟᱴᱠᱟ ᱜᱮ ᱱᱮᱯᱟᱞ ᱯᱩᱞᱤᱥ ᱫᱚ ᱜᱩᱞᱤ ᱠᱚ ᱟᱲᱟᱜ ᱠᱮᱫᱟ᱾ ᱜᱩᱞᱤ ᱵᱟᱡᱟᱣ ᱛᱮ ᱵᱤᱠᱟᱥ ᱠᱩᱢᱟᱨ ᱨᱟᱭ ᱧᱩᱛᱩᱢᱟᱱ ᱢᱤᱫ ᱦᱚᱲᱮ ᱜᱚᱡ ᱮᱱᱟ᱾ ᱠᱳᱨᱳᱱᱟ ᱦᱟᱞ ᱦᱩᱵᱤᱜᱚᱛ ᱞᱟᱹᱭᱛᱮ ᱢᱩᱠᱷᱭᱟᱹ ᱢᱚᱱᱛᱨᱤ ᱠᱚ ᱥᱟᱶᱛᱮ ᱟᱨᱦᱚᱸ ᱫᱩᱯᱩᱲᱩᱵ ᱨᱮ ᱥᱮᱞᱮᱫ ᱞᱟᱹᱜᱤᱫᱚᱜ ᱠᱟᱱᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ᱾ ᱫᱟᱨᱟᱭ ᱟᱠᱟᱱ 16 ᱡᱩᱱ ᱵᱟᱝᱠᱷᱟᱱ 17 ᱡᱩᱱ ᱵᱷᱤᱰᱤᱭᱳ ᱠᱚᱱᱯᱷᱟᱨᱮᱱᱥ ᱛᱟᱞᱟᱛᱮ ᱚᱱᱟ ᱫᱩᱯᱩᱲᱩᱵ ᱫᱚ ᱦᱩᱭ ᱫᱟᱲᱮᱭᱟᱜᱼᱟ᱾ ᱞᱚᱠᱰᱟᱣᱩᱱ ᱛᱩᱞᱟᱹᱣ ᱛᱟᱭᱚᱢ ᱡᱩᱫᱟᱹ ᱡᱩᱫᱟᱹ ᱯᱚᱱᱚᱛ ᱨᱮᱭᱟᱜ ᱦᱟᱞᱚᱛ ᱢᱩᱠᱷᱭᱟᱹ ᱢᱚᱱᱛᱨᱤ ᱠᱚ ᱴᱷᱮᱱ ᱠᱷᱚᱱ ᱵᱟᱲᱟᱭ ᱞᱟᱹᱜᱤᱫ ᱜᱮ ᱱᱚᱣᱟ ᱫᱩᱯᱩᱲᱩᱵ ᱫᱚ᱾ ᱞᱟᱹᱭ ᱛᱚᱨᱟ ᱞᱮᱠ ᱠᱟᱱᱟ, ᱵᱟᱝ ᱨᱮᱦᱚᱸ 70 ᱢᱟᱦᱟ ᱞᱚᱠᱰᱟᱣᱩᱱ ᱪᱟᱞᱟᱣ ᱛᱟᱭᱚᱢ ᱯᱟᱨᱚᱢᱮᱱ ᱦᱟᱯᱛᱟ ᱜᱮ ᱱᱟᱥᱮ ᱟᱹᱱᱟᱹᱨᱤ ᱵᱚᱫᱚᱞ ᱠᱟᱛᱮ ᱮᱦᱚᱵ ᱟᱠᱟᱱᱟ ᱟᱱᱞᱚᱠ 1᱾ ᱠᱳᱨᱳᱱᱟ ᱪᱷᱟᱲᱟᱣ ᱡᱮᱞᱮᱠᱟ ᱵᱷᱟᱵᱛᱮ ᱵᱟᱹᱲᱛᱤ ᱪᱟᱞᱟᱜ ᱠᱟᱱᱟ, ᱚᱱᱟ ᱚᱠᱟ ᱞᱮᱠᱟᱛᱮ ᱢᱚᱠᱟᱵᱤᱞᱟᱭ ᱦᱩᱭᱩᱜᱼᱟ, ᱚᱱᱟ ᱞᱟᱹᱜᱤᱫ ᱜᱮ ᱢᱩᱠᱷᱭᱟᱹ ᱢᱚᱱᱛᱨᱤ ᱠᱚ ᱥᱟᱶᱛᱮ ᱫᱩᱲᱩᱵ ᱠᱟᱱᱟᱭ ᱢᱟᱨᱟᱝ ᱢᱚᱱᱛᱨᱤ ᱫᱚ᱾ ᱥᱩᱯᱨᱤᱢ ᱠᱳᱨᱴ ᱫᱚ ᱢᱚᱬᱮ ᱜᱚᱴᱟᱝ ᱯᱚᱱᱚᱛ ᱱᱳᱴᱤᱥ ᱮ ᱮᱢᱟᱜ ᱠᱚᱣᱟ᱾ ᱠᱳᱨᱳᱱᱟ ᱟᱡᱟᱨ ᱛᱮ ᱜᱩᱡᱩᱜ ᱠᱟᱱ ᱦᱚᱲ ᱠᱚ ᱪᱮᱛᱟᱱ ᱵᱮᱵᱟᱹᱲᱤᱡ ᱵᱮᱣᱦᱟᱨ ᱮᱫᱟ ᱯᱚᱱᱚᱛ ᱠᱚ᱾ ᱯᱚᱪᱷᱤᱢ ᱵᱟᱝᱞᱟ ᱦᱟᱞᱚᱜ ᱢᱚᱬᱮ ᱜᱚᱴᱟᱝ ᱯᱚᱱᱚᱛ ᱱᱳᱴᱤᱥ ᱠᱚ ᱮᱢᱟᱣᱟᱫ ᱠᱚᱣᱟ᱾ ᱜᱚᱡ ᱦᱚᱲᱢᱚ ᱥᱚᱥᱟᱱ ᱛᱮ ᱤᱫᱤ ᱚᱠᱛᱮ ᱡᱮᱞᱮᱠᱟ ᱵᱷᱟᱵᱛᱮ ᱜᱚᱡ ᱥᱮᱛᱟ ᱯᱩᱥᱤ ᱡᱤᱭᱟᱹᱞᱤ ᱞᱮᱠᱟ ᱟᱹᱠᱥᱤ ᱛᱮ ᱚᱨ ᱚᱨ ᱛᱮ ᱯᱩᱨᱚᱥᱚᱵᱷᱟ ᱨᱮ ᱚᱸᱡᱽᱨᱟ ᱜᱤᱰᱤ ᱜᱟᱹᱰᱤ ᱨᱮᱠᱚ ᱞᱟᱫᱮᱭᱮᱫ ᱠᱚᱣᱟ, ᱚᱱᱟ ᱨᱮᱭᱟᱜ ᱵᱷᱤᱰᱤᱭᱳ ᱪᱤᱛᱟᱹᱨ ᱫᱚ ᱥᱩᱯᱨᱤᱢ ᱠᱳᱨᱴ ᱦᱟᱹᱵᱤᱡ ᱥᱮᱴᱮᱨ ᱟᱠᱟᱱᱟ᱾ ᱚᱱᱟ ᱛᱟᱭᱚᱢ ᱜᱮ ᱠᱳᱨᱳᱱᱟ ᱛᱤᱠᱤᱪᱷᱟ ᱦᱟᱞᱚᱜ ᱜᱚᱡ ᱦᱚᱲᱢᱚ ᱪᱮᱛᱟᱱ ᱵᱮᱵᱟᱹᱲᱤᱡ ᱵᱮᱣᱦᱟᱨ, ᱚᱢᱚᱨᱡᱚᱫᱟ ᱨᱮᱭᱟᱜ ᱢᱟᱯᱠᱟᱴᱷᱤ ᱛᱮ ᱯᱚᱪᱷᱤᱢ ᱵᱟᱝᱞᱟ ᱦᱟᱞᱚᱜ ᱜᱩᱡᱽᱨᱟᱴ, ᱢᱚᱦᱟᱨᱟᱥᱴᱨᱚ, ᱛᱟᱢᱤᱞᱱᱟᱲᱩ, ᱫᱤᱞᱞᱤ ᱮᱢᱟᱱ ᱯᱚᱱᱚᱛ ᱠᱚ ᱪᱮᱛᱟᱱ ᱥᱩᱯᱨᱤᱢ ᱠᱳᱨᱴ ᱮ ᱱᱟᱞᱤᱥ ᱠᱟᱫᱟ᱾ ᱜᱚᱡ ᱡᱤᱭᱟᱹᱞᱤ ᱠᱷᱚᱱᱟᱜ ᱵᱟᱹᱲᱤᱡ ᱵᱮᱣᱦᱟᱨ ᱦᱩᱭᱩᱜ ᱠᱟᱱᱟ ᱜᱚᱡ ᱢᱟᱹᱱᱢᱤ ᱪᱮᱛᱟᱱ᱾ ᱠᱳᱨᱳᱱᱟ ᱪᱷᱟᱲᱟᱣ ᱴᱮᱠᱟᱣ ᱫᱟᱨᱟᱢ ᱞᱟᱹᱜᱤᱫ ᱵᱚᱱᱫᱚ ᱢᱮᱱᱟᱜ ᱟᱠᱟᱫᱟ ᱵᱤᱨᱫᱟᱹᱜᱟᱲ, ᱠᱚᱞᱮᱡᱽ, ᱵᱤᱥᱥᱚᱵᱤᱫᱽᱫᱟᱞᱚᱭ ᱠᱚᱦᱚᱸ᱾ ᱛᱚᱵᱮ ᱵᱤᱨᱫᱟᱹᱜᱟᱲ, ᱠᱚᱞᱮᱡᱽ ᱠᱚᱦᱚᱸ ᱡᱷᱤᱡ ᱞᱮᱱ ᱨᱮᱦᱚᱸ ᱫᱟᱨᱟᱭ ᱟᱠᱟᱱ ᱥᱮᱪᱮᱫ ᱥᱮᱨᱢᱟ ᱨᱮ ᱥᱤᱞᱮᱵᱟᱥ ᱦᱩᱰᱤᱧ ᱨᱮᱭᱟᱜ ᱮ ᱪᱤᱱᱛᱟᱹ ᱵᱷᱟᱵᱽᱱᱟᱭᱮᱫᱟ ᱠᱮᱱᱫᱨᱚ ᱥᱚᱨᱠᱟᱨ᱾ ᱯᱟᱨᱚᱢᱮᱱ ᱵᱟᱞᱮ ᱢᱟᱦᱟ ᱦᱤᱞᱚᱜ ᱢᱟᱱᱣᱟ ᱫᱩᱨᱤᱵᱽ ᱩᱛᱱᱟᱹᱣ ᱢᱚᱱᱛᱨᱤ ᱨᱚᱢᱮᱥ ᱱᱤᱥᱟᱝᱠ ᱯᱳᱠᱷᱨᱤᱣᱟᱞ ᱞᱟᱹᱭ ᱟᱠᱟᱫᱟᱭ, ᱱᱤᱛᱚᱜᱟᱜ ᱦᱟᱞ ᱦᱩᱵᱤᱜᱚᱛ ᱨᱮ ᱚᱵᱷᱤᱵᱷᱟᱵᱚᱠ ᱟᱨ ᱢᱟᱪᱮᱛ ᱠᱚ ᱱᱮᱦᱚᱨ ᱠᱟᱛᱮ ᱚᱱᱟ ᱥᱤᱞᱮᱵᱟᱥ ᱦᱩᱰᱤᱧ ᱜᱟᱱᱚᱜᱼᱟ ᱥᱮ ᱵᱟᱝ, ᱚᱱᱟ ᱪᱤᱱᱛᱟᱹ ᱵᱷᱟᱵᱽᱱᱟᱭ ᱦᱩᱭᱩᱜ ᱠᱟᱱᱟ᱾ ᱫᱷᱟᱹᱨᱛᱤ ᱡᱟᱠᱟᱛ ᱨᱮ ᱠᱳᱨᱳᱱᱟ ᱨᱩᱜᱤ ᱞᱮᱠᱷᱟ ᱨᱮ ᱯᱩᱱᱟᱜ ᱫᱷᱟᱯ ᱨᱮᱭ ᱨᱟᱠᱟᱵ ᱮᱱᱟ ᱵᱷᱟᱨᱚᱛ᱾ ᱫᱤᱥᱚᱢ ᱨᱮ ᱠᱳᱨᱳᱱᱟ ᱟᱡᱟᱨ ᱨᱮ ᱯᱟᱲᱟᱣ ᱟᱠᱟᱱ ᱦᱚᱲ 3 ᱞᱟᱠᱷ ᱮ ᱯᱟᱨᱚᱢ ᱠᱟᱫᱟ᱾ ᱢᱚᱦᱟᱨᱟᱥᱴᱨᱚ ᱨᱮᱦᱚᱸ 1 ᱞᱟᱠᱷ ᱯᱟᱨᱚᱢ ᱟᱠᱟᱱᱟ ᱠᱳᱨᱳᱱᱟ ᱟᱡᱟᱨ ᱨᱮ ᱯᱟᱲᱟᱣ ᱟᱠᱟᱱ ᱞᱮᱠᱷᱟ᱾ ᱛᱟᱭᱚᱢ ᱨᱮ ᱵᱟᱹᱱᱩᱜ ᱠᱚᱣᱟ ᱛᱟᱢᱤᱞᱱᱟᱲᱩ ᱟᱨ ᱫᱤᱞᱞᱤ ᱦᱚᱸ᱾ ᱛᱟᱢᱤᱞᱱᱟᱲᱩ ᱨᱮ 40,700 ᱟᱨ ᱨᱟᱡᱽᱫᱷᱟᱱᱤ ᱫᱤᱞᱞᱤ ᱨᱮ 34,690 ᱡᱚᱱᱟ ᱞᱮᱠᱟ᱾ ᱡᱩᱞᱟᱭ ᱪᱟᱸᱫᱳ ᱨᱮ ᱫᱤᱞᱞᱤ ᱨᱮ ᱠᱳᱨᱳᱱᱟ ᱟᱡᱟᱨ ᱨᱮ 5 ᱞᱟᱠᱷ ᱠᱷᱚᱱᱟᱜ ᱦᱚᱸ ᱰᱷᱮᱨ ᱦᱚᱲ ᱠᱚ ᱯᱟᱲᱟᱜᱼᱟ ᱢᱮᱱᱛᱮ ᱠᱮᱡᱨᱤᱣᱟᱞ ᱥᱚᱨᱠᱟᱨ ᱮ ᱞᱟᱹᱭ ᱟᱠᱟᱫᱟ᱾ ᱯᱟᱨᱚᱢᱮᱱ 24 ᱜᱷᱚᱱᱴᱟ ᱨᱮ ᱫᱤᱥᱚᱢ ᱨᱮ 386 ᱡᱚᱱᱟ ᱠᱚ ᱜᱚᱡ ᱟᱠᱟᱱᱟ᱾ ᱪᱮᱴᱷᱟᱣ ᱟᱠᱟᱱᱟ ᱠᱚ 1,54,300 ᱡᱚᱱᱟ ᱞᱮᱠᱟ᱾ ᱡᱷᱟᱲᱠᱷᱚᱸᱰ ᱨᱮᱱ ᱢᱩᱠᱷᱭᱟᱹ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱ ᱮ ᱞᱟᱹᱞᱤᱥ ᱠᱟᱫᱟ, ᱠᱟᱨᱜᱤᱞ ᱞᱟᱹᱲᱦᱟᱹᱭ ᱮᱛᱚᱦᱚᱵ ᱠᱷᱚᱱᱟᱜ ᱡᱷᱟᱲᱠᱷᱚᱸᱰ ᱯᱚᱱᱚᱛ ᱨᱮᱱ ᱠᱟᱹᱢᱤ ᱡᱚᱝ ᱦᱚᱲ ᱠᱚ ᱟᱠᱚᱣᱟᱜ ᱩᱫᱽᱜᱟᱹᱨ ᱫᱟᱜ ᱡᱚᱨᱚ ᱠᱟᱛᱮ ᱥᱤᱧ ᱧᱤᱫᱟᱹ ᱠᱷᱟᱴᱟᱣ ᱠᱟᱛᱮ ᱥᱤᱢᱟᱹ ᱟᱲᱮ ᱨᱩᱠᱷᱤᱭᱟᱹ ᱫᱚᱦᱚᱭ ᱠᱟᱹᱢᱤ ᱨᱮ ᱢᱮᱱᱟᱜ ᱠᱚᱣᱟ᱾ ᱵᱷᱟᱨᱚᱛᱤᱭᱚ ᱥᱮᱱᱟ ᱵᱟᱦᱤᱱᱤ ᱦᱚᱸ ᱩᱱᱠᱩᱣᱟᱜ ᱠᱷᱟᱴᱟᱣ ᱫᱟᱲᱮ ᱟᱨ ᱥᱚᱲᱟ ᱢᱚᱱᱮ ᱨᱮ ᱜᱟᱹᱦᱤᱨ ᱯᱟᱹᱛᱭᱟᱹᱣ ᱛᱟᱠᱚ᱾ ᱢᱮᱱᱠᱷᱟᱱ ᱥᱮᱨᱢᱟ ᱛᱟᱭᱚᱢ ᱥᱮᱨᱢᱟ ᱛᱟᱞᱟᱢᱟᱞᱟ ᱨᱮᱱ ᱦᱚᱲ ᱠᱚ, ᱢᱮᱱᱫᱚ ᱴᱷᱤᱠᱟᱹᱫᱟᱨ ᱠᱚ, ᱩᱱᱠᱩᱣᱟᱜ ᱦᱚᱠ ᱢᱚᱡᱩᱨᱤ ᱵᱟᱝ ᱠᱚ ᱮᱢᱟ ᱠᱚ ᱠᱟᱱᱟ᱾ ᱞᱟᱹᱭ ᱛᱚᱨᱟ ᱞᱮᱠ ᱠᱟᱱᱟ, ᱵᱷᱟᱨᱚᱛ ᱨᱮᱭᱟᱜ ᱠᱟᱥᱢᱤᱨ, ᱞᱮᱦ ᱞᱟᱫᱟᱠᱷ ᱥᱤᱢᱟᱹ ᱟᱲᱮ ᱠᱚᱨᱮ ᱦᱚᱨ ᱰᱟᱦᱟᱨ ᱥᱚᱲᱚᱠ ᱵᱮᱱᱟᱣ ᱨᱮ ᱡᱷᱟᱲᱠᱷᱚᱸᱰ ᱨᱮᱱ ᱠᱟᱹᱢᱤᱭᱟᱹ ᱠᱚ ᱥᱤᱧ ᱧᱤᱫᱟᱹ ᱠᱚ ᱠᱷᱟᱴᱟᱜ ᱠᱟᱱᱟ᱾ ᱯᱚᱪᱷᱤᱢ ᱵᱟᱝᱞᱟ ᱥᱚᱨᱠᱟᱨᱟᱜ ᱩᱫᱽᱫᱳᱜᱽ ᱛᱮ 100% ᱪᱟᱹᱥᱤ ᱠᱚ ᱠᱤᱥᱟᱱ ᱠᱨᱮᱰᱤᱴ ᱠᱟᱨᱰ ᱟᱣᱛᱟ ᱨᱮ ᱥᱮᱞᱮᱫ ᱠᱚ ᱞᱟᱹᱜᱤᱫ ᱛᱮ KCC camp ᱪᱟᱞᱟᱜ ᱠᱟᱱᱟ ᱵᱚᱨᱫᱷᱚᱢᱟᱱ ᱡᱮᱞᱟ ᱢᱮᱢᱟᱨᱤ 1 ᱱᱚᱢᱵᱚᱨ ᱵᱞᱚᱠ ᱨᱮᱭᱟᱜ ADA office ᱨᱮ᱾ ᱡᱟᱦᱟᱸᱭ ᱪᱟᱹᱥᱤ ᱠᱚ ᱱᱤᱛ ᱦᱚᱸ ᱠᱤᱥᱟᱱ ᱠᱨᱮᱰᱤᱴ ᱠᱟᱨᱰ ᱟᱹᱣᱨᱤ ᱠᱚ ᱠᱚᱨᱟᱣᱟ, ᱩᱱᱠᱩ ᱫᱚ ᱱᱚᱣᱟ ᱠᱮᱢᱯ ᱨᱮ ᱥᱮᱴᱮᱨ ᱠᱟᱛᱮ ᱠᱟᱨᱰ ᱠᱚ ᱠᱚᱨᱟᱣ ᱫᱟᱲᱮᱭᱟᱜᱼᱟ᱾ ᱱᱚᱣᱟ ᱠᱟᱨᱰ ᱠᱚᱨᱟᱣ ᱞᱟᱹᱜᱤᱫ ᱡᱟᱦᱟᱸ ᱞᱟᱹᱜᱤᱢᱟᱱᱟᱜ ᱠᱟᱜᱚᱡᱽ ᱠᱚ ᱞᱟᱜᱟᱜᱼᱟ, ᱚᱱᱟ ᱫᱚ ᱦᱩᱭᱩᱜ ᱠᱟᱱᱟ ᱵᱟᱨ copy passport size photo, voter card ᱨᱮᱭᱟᱜ ᱠᱚᱯᱤ, ᱟᱫᱷᱟᱨ ᱠᱟᱨᱰ ᱨᱮᱭᱟᱜ ᱠᱚᱯᱤ, ᱵᱟᱥᱤᱱᱫᱟ ᱯᱨᱚᱢᱟᱱ ᱠᱟᱜᱚᱡᱽ, ᱟᱯᱱᱟᱨᱟᱜ ᱧᱩᱛᱩᱢ ᱛᱮ ᱡᱩᱢᱤ ᱨᱮᱭᱟᱜ ᱯᱚᱨᱪᱟ᱾ ᱡᱩᱢᱤ ᱵᱟᱹᱱᱩᱜ ᱟᱱ ᱪᱟᱹᱥᱤ ᱠᱚᱫᱚ JLG group ᱛᱮᱭᱟᱨ ᱠᱟᱛᱮ KCC card ᱠᱚ ᱠᱚᱨᱟᱣ ᱫᱟᱲᱮᱭᱟᱜᱼᱟ᱾ ᱱᱚᱣᱟ ᱠᱮᱢᱯ ᱫᱚ ᱫᱟᱨᱟᱭ ᱠᱟᱱ 15 ᱡᱩᱱ ᱦᱟᱹᱵᱤᱡ ᱪᱟᱞᱟᱜᱼᱟ᱾ ᱡᱷᱟᱲᱠᱷᱚᱸᱰ ᱯᱚᱱᱚᱛ ᱨᱮᱱ ᱯᱷᱩᱴᱵᱚᱞ ᱠᱷᱮᱞᱳᱰᱤᱭᱟᱹ ᱯᱚᱝᱠᱚᱡᱽ ᱵᱟᱥᱠᱮ ᱫᱚ ᱯᱚᱱᱚᱛ ᱥᱚᱨᱠᱟᱨ ᱯᱟᱦᱴᱟ ᱠᱷᱚᱱᱟᱜ 15,000 ᱴᱟᱠᱟ ᱜᱚᱲᱚ ᱥᱚᱯᱚᱦᱚᱫ ᱠᱚ ᱮᱢᱟᱫᱮᱭᱟ᱾ ᱚᱱᱟ ᱥᱟᱶ ᱥᱟᱶᱛᱮ ᱟᱭᱟᱜ ᱠᱟᱹᱢᱤ ᱨᱮ ᱩᱫᱽᱜᱟᱹᱣ ᱞᱟᱹᱜᱤᱫ ᱛᱮ ᱩᱱᱤ ᱫᱚᱠᱚ ᱥᱟᱨᱦᱟᱣ ᱠᱮᱫᱮᱭᱟ᱾ ᱡᱮᱞᱟ ᱯᱨᱚᱥᱟᱥᱚᱱ ᱯᱟᱦᱴᱟ ᱠᱷᱚᱱᱟᱜ ᱥᱟᱱᱟᱢ ᱞᱮᱠᱟᱱ ᱜᱚᱲᱚ ᱥᱚᱯᱚᱦᱚᱫ ᱠᱚ ᱮᱢᱟᱭᱟ ᱢᱮᱱᱛᱮ DC ᱫᱷᱟᱱᱵᱟᱫᱽ ᱯᱟᱦᱴᱟ ᱠᱷᱚᱱᱟᱜ ᱞᱟᱹᱭ ᱥᱚᱫᱚᱨ ᱦᱩᱭ ᱠᱟᱱᱟ᱾ ᱯᱚᱪᱷᱤᱢ ᱵᱟᱝᱞᱟ ᱯᱚᱱᱚᱛ ᱯᱩᱨᱩᱵ ᱵᱚᱨᱫᱷᱚᱢᱟᱱ ᱡᱮᱞᱟ ᱱᱟᱫᱚᱱᱜᱷᱟᱴ ᱛᱷᱟᱱᱟ ᱟᱣᱛᱟ ᱨᱮ ᱢᱮᱱᱟᱜ ᱯᱩᱨᱵᱚᱥᱛᱷᱚᱞᱤ 1 ᱱᱚᱢᱵᱚᱨ ᱵᱞᱚᱠ ᱫᱷᱩᱵᱟᱯᱤᱨ ᱱᱚᱥᱨᱚᱛᱯᱩᱨ ᱨᱮ ᱛᱮᱦᱮᱧ ᱞᱚᱠᱰᱟᱣᱩᱱ ᱨᱮᱭᱟᱜ ᱟᱹᱱᱟᱹᱨᱤ ᱢᱟᱱᱟᱣ ᱵᱟᱛᱟᱣ ᱠᱟᱛᱮ ᱫᱤᱥᱚᱢ ᱡᱟᱦᱮᱨ ᱢᱟᱜ ᱢᱚᱬᱮ ᱵᱚᱸᱜᱟ ᱵᱩᱨᱩ ᱦᱩᱭ ᱥᱟᱹᱛ ᱮᱱᱟ᱾ ᱚᱱᱟ ᱢᱟᱜ ᱢᱚᱬᱮ ᱵᱚᱸᱜᱟ ᱵᱩᱨᱩ ᱥᱟᱹᱠᱷᱤ ᱥᱚᱵᱷᱟᱭ ᱞᱟᱹᱜᱤᱫ ᱱᱮᱣᱛᱟ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱪᱷᱤᱢ ᱵᱟᱝᱞᱟ ᱯᱚᱱᱚᱛ ᱠᱩᱢᱩᱴ ᱯᱟᱨᱟᱱᱤᱠ ᱵᱟᱵᱟ ᱰᱟᱠᱛᱟᱨ ᱮᱢ ᱥᱚᱨᱮᱱ ᱜᱚᱢᱠᱮ, ᱯᱚᱱᱚᱛ ᱡᱟᱠ ᱯᱟᱨᱜᱟᱱᱟ ᱨᱟᱡᱮᱱᱫᱨᱚᱱᱟᱛᱷ ᱢᱩᱨᱢᱩ, ᱠᱟᱞᱱᱟ ᱠᱟᱴᱳᱣᱟ ᱛᱚᱞᱞᱟᱴ ᱯᱟᱨᱜᱟᱱᱟ ᱵᱤᱡᱚᱭ ᱪᱚᱱᱫᱨᱚ ᱥᱚᱨᱮᱱ, ᱛᱚᱞᱞᱟᱴ ᱜᱚᱰᱮᱛ ᱪᱳᱭᱛᱚᱱᱭᱚ ᱠᱤᱥᱠᱩ, ᱛᱚᱞᱞᱟᱴ ᱯᱟᱨᱟᱱᱤᱠ ᱫᱮᱵᱤ ᱢᱟᱱᱰᱤ, ᱱᱟᱭᱠᱮ ᱫᱚᱥᱨᱚᱛᱷ ᱢᱩᱨᱢᱩ ᱥᱟᱶᱛᱮ ᱟᱭᱢᱟ ᱥᱟᱸᱜᱮ ᱦᱚᱲ ᱠᱚ᱾ ᱥᱤᱸᱫᱩᱨ ᱞᱮ ᱮᱢᱟᱢ ᱠᱟᱱ, ᱪᱟᱞᱟᱢ ᱠᱟᱱ᱾ ᱫᱮ ᱛᱮᱜᱮ ᱥᱩᱱᱩᱢ ᱥᱤᱸᱫᱩᱨ ᱞᱮ ᱮᱢᱟᱢ ᱠᱟᱱ, ᱪᱟᱞᱟᱢ ᱠᱟᱱ᱾ ᱱᱤᱭᱟᱹ ᱜᱮ ᱪᱮᱨᱮᱡ ᱠᱮᱭᱟᱢ, ᱢᱟᱨᱟᱝ ᱠᱮᱭᱟᱢ ᱜᱚᱸᱥᱟᱭ᱾ ᱱᱤᱭᱟᱹ ᱜᱮ ᱪᱮᱨᱮᱡ ᱠᱮᱭᱟᱢ, ᱢᱟᱨᱟᱝ ᱠᱮᱭᱟᱢ ᱜᱚᱸᱥᱟᱭ᱾ ᱫᱩᱠ ᱛᱮ ᱥᱟᱶᱟᱨ ᱛᱮ, ᱫᱩᱠ ᱛᱮ ᱥᱟᱶᱟᱨ ᱛᱮ, ᱟᱛᱟᱝ ᱠᱮᱭᱟᱢ, ᱛᱮᱞᱟ ᱠᱮᱭᱟᱢ ᱜᱚᱸᱥᱟᱭ᱾ ᱟᱛᱟᱝ ᱠᱮᱭᱟᱢ, ᱛᱮᱞᱟ ᱠᱮᱭᱟᱢ ᱜᱚᱸᱥᱟᱭ᱾ ᱱᱚᱣᱟ ᱛᱚᱞᱞᱟᱴ ᱨᱮᱱ, ᱱᱚᱣᱟ ᱛᱚᱞᱞᱟᱴ ᱨᱮᱱ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱦᱚᱲ ᱠᱚ, ᱦᱚᱯᱚᱱ ᱠᱚ, ᱦᱚᱲ ᱠᱚ, ᱦᱚᱯᱚᱱ ᱠᱚ, ᱦᱤᱡᱩᱜ ᱟᱠᱚ, ᱥᱮᱱᱚᱜ ᱟᱠᱚ, ᱦᱤᱡᱩᱜ ᱟᱠᱚ, ᱥᱮᱱᱚᱜ ᱟᱠᱚ, ᱩᱱᱠᱩ ᱦᱚᱸ ᱥᱟᱨ ᱟᱠᱚᱣᱟᱢ, ᱥᱟᱹᱜᱩᱱ ᱟᱠᱚᱣᱟᱢ ᱜᱚᱸᱥᱟᱭ᱾ ᱩᱱᱠᱩ ᱦᱚᱸ ᱥᱟᱨ ᱟᱠᱚᱣᱟᱢ, ᱥᱟᱹᱜᱩᱱ ᱟᱠᱚᱣᱟᱢ ᱜᱚᱸᱥᱟᱭ᱾ ᱱᱚᱣᱟ ᱦᱚᱲ ᱛᱟᱞᱟ ᱠᱟᱥᱢᱤᱨ ᱨᱮᱭᱟᱜ ᱚᱱᱚᱱᱛᱚᱱᱟᱜᱽ ᱨᱮ ᱚᱱᱚᱱᱛᱚᱱᱟᱜᱽ ᱡᱟᱭᱜᱟ ᱨᱮ ᱡᱤᱣᱤ ᱠᱚ ᱟᱞᱟᱭ ᱟᱠᱟᱫ ᱥᱤᱟᱨᱯᱤᱮᱯᱷ ᱡᱚᱣᱟᱱ ᱠᱚ ᱩᱭᱦᱟᱹᱨ ᱛᱮ ᱢᱤᱫ ᱥᱮᱨᱢᱟ ᱯᱩᱨᱟᱹᱣ ᱩᱱᱩᱭᱦᱟᱹᱨ ᱟᱠᱷᱲᱟ ᱠᱚ ᱥᱟᱯᱲᱟᱣ ᱞᱮᱫᱟ ᱯᱟᱨᱚᱢᱮᱱ 12 ᱢᱟᱹᱦᱤᱛ ᱦᱤᱞᱚᱜ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨᱦᱚᱸ ᱫᱮᱥ ᱵᱤᱫᱮᱥ ᱨᱮᱱᱟᱜ ᱡᱩᱫᱟᱹ ᱡᱩᱫᱟᱹ ᱠᱷᱚᱵᱚᱨ ᱠᱚ ᱟᱛᱮ ᱥᱟᱱᱛᱟᱞᱤ ᱱᱤᱭᱩᱡᱽ ᱪᱮᱱᱮᱞ ᱟᱯᱮ ᱥᱟᱢᱟᱝ ᱨᱮ ᱥᱚᱫᱚᱨᱚᱜᱼᱟᱭ᱾ ᱟᱨ ᱠᱷᱚᱵᱚᱨ ᱨᱮᱱᱟᱜ ᱯᱩᱭᱞᱩ ᱟᱯᱰᱮᱴ ᱧᱟᱢ ᱞᱟᱹᱜᱤᱫ ᱥᱟᱵᱥᱠᱨᱟᱭᱤᱵ ᱥᱟᱶᱛᱮ ᱵᱮᱞ ᱟᱭᱠᱚᱱ ᱴᱤᱯᱟᱹᱣ ᱟᱞᱚᱵᱚᱱ ᱦᱤᱲᱤᱧ ᱢᱟ᱾ ᱢᱟ ᱮᱱᱠᱷᱟᱱ ᱥᱟᱸᱜᱮ ᱵᱚᱱ ᱛᱟᱦᱮᱱ ᱢᱟ, ᱡᱩᱢᱤᱫ ᱵᱚᱱ ᱛᱟᱦᱮᱱ ᱢᱟ᱾ ᱡᱚᱦᱟᱨ᱾